ᱠᱟᱱᱣᱟ ᱨᱮᱱᱟᱜ ᱱᱤᱛᱚᱜ ᱫᱚ ᱦᱩᱭᱩᱜ ᱠᱟᱱᱟ ᱱᱮᱠᱥᱴ ᱤᱢᱯᱚᱨᱴᱮᱱᱴ ᱪᱮᱯᱴᱟᱨ, ᱠᱟᱭᱤᱱᱰᱥ᱾ ᱳᱠᱮ, ᱪᱮᱫ ᱠᱟᱱᱟ? ᱱᱚᱣᱟ ᱫᱚ ᱦᱩᱭᱩᱜ ᱠᱟᱱᱟ ᱡᱟᱦᱟᱸ ᱴᱨᱟᱱᱡᱤᱴᱤᱵᱷ ᱵᱷᱟᱨᱵᱥ ᱮᱱᱰ ᱤᱱᱴᱨᱟᱱᱡᱤᱴᱤᱵᱷ ᱵᱷᱟᱨᱵ᱾ ᱡᱮᱢᱚᱱ ᱯᱷᱟᱭᱱᱟᱭᱤᱴ ᱱᱚᱱ ᱯᱷᱟᱭᱱᱟᱭᱤᱴ ᱤᱢᱯᱚᱨᱴᱮᱱᱴ ᱛᱟᱦᱮᱸ ᱠᱟᱱᱟ, ᱱᱚᱣᱟ ᱞᱮᱥᱚᱱ ᱦᱚᱸ ᱟᱹᱰᱤ ᱜᱮ ᱤᱢᱯᱚᱨᱴᱮᱱᱴᱟ᱾ ᱱᱚᱣᱟ ᱜᱮ ᱵᱤᱥᱛᱟᱨ ᱛᱮᱵᱚᱱ ᱯᱟᱲᱦᱟᱣ ᱤᱫᱤᱭᱟ ᱮᱠᱫᱚᱢ ᱪᱮᱛᱟᱱ ᱠᱞᱟᱥ ᱫᱷᱟᱹᱵᱤᱡ, ᱡᱷᱚᱛᱚ ᱠᱚᱢᱯᱤᱴᱤᱥᱚᱱ ᱞᱟᱹᱜᱤᱫ ᱱᱚᱣᱟ ᱯᱩᱱᱭᱟ ᱡᱤᱱᱤᱥ ᱜᱮ ᱵᱮᱥᱤᱠᱞᱤ ᱛᱟᱦᱮᱱᱟ᱾ ᱱᱚᱣᱟ ᱦᱩᱭ ᱞᱮᱱᱠᱷᱟᱱ ᱜᱮ ᱵᱟᱹᱠᱤ ᱡᱟᱦᱟᱸ ᱵᱟᱨᱭᱟ ᱯᱮᱴᱟᱨᱱ, ᱚᱱᱟ ᱦᱚᱸ ᱠᱚᱢᱯᱞᱤᱴ ᱩᱛᱟᱹᱨᱚᱜᱼᱟ᱾ ᱚᱱᱟ ᱠᱷᱟᱹᱛᱤᱨ ᱵᱟᱝ ᱥᱠᱤᱯ ᱠᱟᱛᱮ ᱮᱠᱫᱚᱢ ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱵᱚᱱ ᱧᱮᱞ ᱢᱟ᱾ ᱪᱮᱫ ᱵᱚᱱ ᱪᱤᱠᱟᱹᱭᱟ ᱛᱮᱦᱮᱧ ᱫᱚ? ᱛᱮᱦᱮᱧ ᱫᱚ ᱱᱮᱠᱥᱴ ᱡᱟᱦᱟᱸ ᱴᱟᱭᱤᱯ ᱠᱟᱱᱟ ᱵᱷᱟᱨᱵᱥ ᱨᱮᱱᱟᱜ, ᱚᱱᱟ ᱵᱚᱱ ᱠᱚᱢᱯᱞᱤᱴᱟ᱾ ᱳᱠᱮ, ᱵᱷᱟᱨᱵᱥ ᱢᱮᱱᱫᱚ ᱠᱟᱱᱣᱟ ᱡᱟᱦᱟᱸ ᱡᱟᱦᱟᱸ ᱣᱟᱨᱰᱥ ᱠᱚ ᱛᱟᱦᱮᱸ ᱠᱟᱱᱟ, ᱪᱚᱞᱚ ᱟᱨ ᱢᱤᱫ ᱫᱷᱟᱣ ᱡᱟᱥᱴ ᱨᱤᱯᱤᱴ ᱞᱮᱜᱮ ᱵᱚᱱ᱾ ᱢᱩᱛᱟᱹᱱ ᱢᱟᱱᱮ ᱫᱚ ᱛᱟᱦᱮᱸ ᱠᱟᱱᱟ ᱥᱟᱵᱡᱮᱠᱴ, ᱡᱚᱛᱚᱥ ᱢᱟᱱᱮ ᱫᱚ ᱦᱩᱭᱩᱜ ᱠᱟᱱᱟ ᱚᱵᱡᱮᱠᱴ, ᱢᱩᱲᱩᱫ ᱢᱮᱭᱤᱱ, ᱡᱮᱱᱮᱛ ᱫᱚ ᱡᱟᱦᱟᱸ ᱦᱮᱞᱯᱤᱝ ᱛᱟᱦᱮᱸ ᱠᱟᱱᱟ, ᱚᱠᱥᱤᱞᱤᱭᱟᱨᱤ ᱴᱟᱭᱤᱯ, ᱚᱱᱟ ᱫᱚ ᱠᱟᱱᱣᱟ ᱨᱮᱱᱟᱜ ᱡᱮᱱᱮᱛ ᱛᱟᱦᱮᱸ ᱠᱟᱱᱟ᱾ ᱛᱚ ᱚᱱᱟ ᱫᱚ ᱡᱮᱱᱮᱛ ᱢᱤᱱᱥ ᱢᱤᱫᱴᱟᱝ ᱦᱮᱞᱯᱤᱝ ᱨᱮᱱᱟᱜ ᱛᱟᱦᱮᱸ ᱠᱟᱱᱟ, ᱟᱨ ᱠᱟᱱᱣᱟ ᱢᱤᱱᱥ ᱫᱚ ᱵᱷᱟᱨᱵ᱾ ᱱᱚᱣᱟ ᱠᱚ ᱣᱟᱨᱰ ᱟᱛᱮ ᱜᱮ ᱵᱟᱹᱠᱤ ᱪᱮᱯᱴᱟᱨ ᱵᱚᱱ ᱪᱚᱨᱪᱟ ᱤᱫᱤᱭᱟ᱾ ᱢᱩᱲᱩᱫ ᱠᱟᱱᱣᱟ, ᱥᱮᱱᱴᱮᱱᱥ ᱛᱟᱦᱮᱱ ᱠᱟᱱᱟ, ᱥᱮᱱᱴᱮᱱᱥ ᱢᱩᱫᱽᱨᱮ ᱫᱚ ᱢᱤᱫᱴᱟᱝ ᱤᱢᱯᱚᱨᱴᱮᱱᱴ ᱥᱮ ᱢᱤᱫᱴᱟᱝ ᱢᱮᱭᱤᱱ ᱥᱮ ᱚᱱᱟ ᱜᱮ ᱦᱩᱭᱩᱜ ᱠᱟᱱᱟ ᱯᱨᱤᱱᱥᱤᱯᱟᱞ ᱵᱷᱟᱨᱵ᱾ ᱚᱱᱟ ᱜᱮ ᱯᱩᱨᱟᱹ ᱥᱮᱱᱴᱮᱱᱥ ᱨᱮᱱᱟᱜ ᱡᱟᱦᱟᱸ ᱠᱟᱹᱢᱤ ᱨᱮᱱᱟᱜ ᱥᱮᱱᱥ ᱛᱟᱦᱮᱱ ᱠᱟᱱᱟ, ᱚᱱᱟ ᱛᱮᱜᱮ ᱵᱩᱡᱷᱟᱹᱜ ᱠᱟᱱᱟ᱾ ᱛᱚ ᱩᱱᱤ ᱫᱚ ᱦᱩᱭᱱᱟᱭ ᱢᱩᱲᱩᱫ ᱠᱟᱱᱣᱟ᱾ ᱟᱫᱚ ᱢᱩᱲᱩᱫ ᱠᱟᱱᱣᱟ ᱫᱚ ᱧᱮᱞᱚᱜ ᱠᱟᱱᱟ ᱡᱮ ᱵᱟᱨ ᱞᱮᱠᱟ ᱠᱟᱛᱮ ᱵᱷᱟᱜᱽ ᱟᱠᱟᱱᱟ᱾ ᱡᱟᱦᱟᱸ ᱡᱟᱦᱟᱸ ᱵᱚᱱ ᱠᱚᱨᱟᱣ ᱤᱫᱤᱭᱮᱫᱟ, ᱡᱷᱚᱛᱚ ᱜᱮ ᱵᱟᱨᱭᱟ ᱵᱟᱨᱭᱟ ᱠᱟᱛᱮ ᱜᱮ ᱢᱤᱫᱴᱟᱝ ᱠᱮᱴᱟᱜᱚᱨᱤ ᱛᱟᱦᱮᱱ ᱠᱟᱱᱟ᱾ ᱛᱚ ᱢᱩᱲᱩᱫ ᱠᱟᱱᱣᱟ ᱫᱚ ᱧᱮᱞᱚᱜ ᱠᱟᱱᱟ ᱟᱹᱭᱟᱹᱛ ᱢᱩᱫᱽ ᱨᱮᱜᱮ ᱛᱟᱦᱮᱱ ᱠᱟᱱᱟ᱾ ᱚᱱᱟ ᱢᱩᱫᱽ ᱨᱮᱫᱚ ᱢᱤᱫᱴᱟᱝ ᱫᱚ ᱞᱟᱹᱭᱚᱜ ᱠᱟᱱᱟ ᱢᱩᱲᱩᱫ ᱠᱟᱱᱣᱟ ᱫᱚ ᱡᱟᱦᱟᱸ ᱵᱷᱟᱜᱽ, ᱢᱤᱫᱴᱟᱝ ᱫᱚ ᱦᱩᱭᱩᱜ ᱠᱟᱱᱟ ᱡᱚᱛᱚᱥ ᱠᱟᱱᱣᱟ ᱟᱨ ᱢᱤᱫᱴᱟᱝ ᱫᱚ ᱦᱩᱭᱩᱜ ᱠᱟᱱᱟ ᱵᱤᱱ ᱡᱚᱛᱚᱥ᱾ ᱡᱚᱛᱚᱥ ᱫᱚ ᱪᱮᱫ? ᱚᱵᱡᱮᱠᱴ᱾ ᱮᱱᱠᱷᱟᱱ ᱫᱚ ᱪᱮᱫ ᱢᱟᱱᱮ ᱦᱩᱭᱱᱟ? ᱪᱚᱞᱚ ᱠᱟᱹᱴᱤᱡ ᱵᱮᱥ ᱞᱮᱠᱟ ᱵᱟᱹᱭ ᱵᱟᱹᱭ ᱛᱮᱵᱚᱱ ᱵᱩᱡᱷᱟᱹᱣ ᱨᱮᱱᱟᱜ ᱵᱚᱱ ᱪᱮᱥᱴᱟ ᱞᱮᱜᱮ᱾ ᱥᱮᱱᱴᱮᱱᱥ ᱛᱟᱦᱮᱱ ᱠᱟᱱᱟ ᱥᱮ ᱢᱤᱫᱴᱟᱝ ᱟᱹᱭᱟᱹᱛ ᱛᱟᱦᱮᱱ ᱠᱟᱱᱟ᱾ ᱟᱹᱭᱟᱹᱛ ᱨᱮᱫᱚ ᱪᱤᱞᱤ ᱠᱚᱠᱚ ᱛᱟᱦᱮᱱᱟ? ᱢᱤᱫᱴᱟᱝ ᱠᱟᱹᱢᱤ ᱦᱚᱲᱮ ᱛᱟᱦᱮᱱᱟ, ᱡᱟᱦᱟᱸᱭ ᱠᱟᱹᱢᱤᱭᱮᱫᱟᱭ, ᱢᱤᱫᱴᱟᱝ ᱠᱟᱹᱢᱤ ᱛᱟᱦᱮᱱ ᱠᱟᱱᱟ᱾ ᱟᱨ ᱥᱟᱢᱴᱟᱭᱤᱢᱥ ᱚᱨ ᱱᱚᱴ ᱥᱟᱢᱴᱟᱭᱤᱢ ᱪᱮᱫ ᱛᱟᱦᱮᱱ ᱠᱟᱱᱟ? ᱚᱱᱟ ᱡᱮ ᱠᱟᱹᱢᱤ ᱦᱩᱭᱩᱜ ᱠᱟᱱᱟ, ᱚᱠᱚᱭ ᱪᱮᱛᱟᱱ ᱥᱮ ᱚᱠᱟ ᱪᱮᱛᱟᱱ ᱠᱟᱹᱢᱤ ᱦᱩᱭᱩᱜ ᱠᱟᱱᱟ, ᱚᱱᱟ ᱨᱮᱱᱟᱜ ᱜᱮ ᱡᱩᱫᱤ ᱥᱮᱱᱥ ᱛᱟᱦᱮᱱ ᱠᱟᱱᱟ, ᱵᱩᱡᱽ ᱧᱟᱢᱟᱵᱚᱱ, ᱚᱱᱟ ᱜᱮ ᱱᱚᱣᱟ ᱠᱮᱴᱟᱜᱚᱨᱤ ᱨᱮᱵᱚᱱ ᱵᱷᱟᱜᱟ᱾ ᱱᱚᱣᱟ ᱫᱚ ᱫᱟᱹᱭᱠᱟᱹ ᱞᱮᱠᱟ ᱛᱮᱜᱮ ᱡᱚᱠᱷᱚᱱ ᱵᱚᱱ ᱯᱟᱲᱦᱟᱜᱼᱟ, ᱩᱱ ᱜᱮ ᱵᱮᱥ ᱞᱮᱠᱟ ᱵᱚᱱ ᱵᱩᱡᱷᱟᱹᱣᱟ᱾ ᱛᱚ ᱧᱩᱛᱩᱢ ᱫᱚ ᱪᱮᱫ ᱠᱟᱱᱟ? ᱡᱚᱛᱚᱥ ᱢᱤᱱᱥ ᱫᱚ ᱡᱟᱦᱟᱸ ᱨᱮ ᱚᱵᱡᱮᱠᱴ ᱛᱟᱦᱮᱱ ᱠᱟᱱᱟ᱾ ᱢᱤᱫᱴᱮᱱ ᱥᱮᱱᱴᱮᱱᱥ ᱢᱩᱫᱽ ᱨᱮᱫᱚ ᱥᱟᱵᱡᱮᱠᱴ ᱢᱟ ᱢᱮᱱᱟᱜ ᱜᱮᱭᱟ, ᱵᱷᱟᱨᱵ ᱦᱚᱸ ᱛᱟᱦᱮᱱ ᱠᱟᱱ ᱜᱮᱭᱟ, ᱮᱱᱰ ᱚᱵᱡᱮᱠᱴ ᱛᱟᱦᱮᱱᱟ᱾ ᱚᱵᱡᱮᱠᱴ ᱛᱟᱦᱮᱸ ᱞᱮᱱᱠᱷᱟᱱ ᱡᱚᱛᱚᱥ, ᱚᱵᱡᱮᱠᱴ ᱵᱟᱝ ᱛᱟᱦᱮᱸ ᱞᱮᱱᱠᱷᱟᱱ ᱜᱮ ᱵᱤᱱ ᱡᱚᱛᱚᱥ᱾ ᱡᱚᱛᱚᱥ ᱫᱚᱠᱚ ᱢᱮᱱᱫᱟ ᱴᱨᱟᱱᱡᱤᱴᱤᱵᱷ, ᱵᱤᱱ ᱡᱚᱛᱚᱥ ᱫᱚᱠᱚ ᱢᱮᱱᱫᱟ ᱤᱱᱴᱨᱟᱱᱡᱤᱴᱤᱵᱷ᱾ ᱮᱱᱠᱷᱟᱱ ᱱᱚᱰᱮ ᱛᱟᱞᱟ ᱨᱮᱫᱚ ᱟᱫᱚ ᱪᱮᱫ ᱤᱧ ᱚᱞ ᱟᱠᱟᱫᱼᱟ? ᱛᱟᱞᱟ ᱨᱮᱫᱚ ᱢᱮᱱᱟᱜᱼᱟ ᱮᱱᱮᱫ, ᱟᱨ ᱱᱚᱣᱟ ᱫᱚ ᱦᱩᱭᱩᱜ ᱠᱟᱱᱟ ᱚᱱᱚᱜ᱾ ᱚᱱᱚᱜ ᱢᱮᱱ ᱫᱚ ᱦᱩᱭᱩᱜ ᱠᱟᱱᱟ ᱢᱤᱫᱴᱟᱝ ᱥᱮᱱᱴᱮᱱᱥ ᱛᱟᱦᱮᱱ ᱠᱟᱱᱟ, ᱠᱟᱹᱢᱤ ᱦᱩᱭᱩᱜ ᱠᱟᱱᱟ, ᱚᱱᱟ ᱠᱟᱹᱢᱤ ᱚᱠᱚᱭ ᱪᱮᱛᱟᱱ ᱨᱮ ᱠᱚᱱᱥᱮᱱᱴᱨᱮᱴ ᱫᱟ, ᱚᱠᱚᱭ ᱦᱚᱛᱮ ᱛᱮ ᱡᱷᱚᱛᱚ ᱠᱚᱢᱯᱞᱤᱴ, ᱢᱟᱱᱮ ᱢᱤᱫᱴᱟᱝ ᱡᱟᱦᱟᱸ ᱵᱷᱟᱨ ᱛᱟᱦᱮᱱ ᱠᱟᱱᱟ, ᱚᱠᱚᱭ ᱪᱮᱛᱟᱱ ᱨᱮ ᱵᱷᱟᱨᱚᱜ ᱠᱟᱱᱟ᱾ ᱡᱩᱫᱤ ᱱᱚᱣᱟ ᱧᱮᱞᱚᱜ ᱠᱟᱱᱟ ᱚᱵᱡᱮᱠᱴ ᱢᱟ ᱵᱟᱹᱱᱩᱜᱼᱟ, ᱛᱟᱦᱚᱞᱮ ᱚᱠᱚᱭ ᱚᱱᱟᱴᱟᱜ ᱡᱟᱦᱟᱸ ᱫᱟᱭᱤᱛᱛᱚ, ᱡᱟᱦᱟᱸ ᱵᱷᱟᱨᱮ ᱜᱨᱚᱦᱚᱱ ᱤᱫᱤᱭᱟ, ᱡᱷᱚᱛᱚ ᱜᱚᱦᱚᱲ ᱤᱫᱤᱭᱟᱭ? ᱰᱮᱯᱷᱤᱱᱮᱴᱞᱤ ᱥᱟᱵᱡᱮᱠᱴ᱾ ᱚᱱᱚᱜ ᱫᱚ ᱦᱩᱭᱩᱜ ᱠᱟᱱᱟ ᱥᱟᱵᱡᱮᱠᱴ ᱪᱮᱛᱟᱱ ᱨᱮ ᱩᱱᱤᱭᱟᱜ ᱠᱚᱱᱥᱮᱱᱴᱨᱮᱥᱚᱱ ᱛᱟᱦᱮᱱ ᱠᱟᱱᱟ᱾ ᱳᱠᱮ, ᱚᱵᱡᱮᱠᱴ ᱵᱟᱹᱱᱩᱜᱼᱟ, ᱵᱟᱴ ᱠᱚᱱᱥᱮᱱᱴᱨᱮᱥᱚᱱ ᱫᱚ ᱥᱟᱵᱡᱮᱠᱴ ᱨᱮ ᱛᱟᱦᱮᱱᱟ᱾ ᱚᱱᱟ ᱠᱷᱟᱹᱛᱤᱨ ᱚᱵᱡᱮᱠᱴ ᱵᱟᱹᱱᱩᱜᱼᱟ, ᱵᱤᱱ ᱡᱚᱛᱚᱥ, ᱵᱟᱴ ᱠᱚᱱᱥᱮᱱᱴᱨᱮᱥᱚᱱ ᱛᱟᱦᱮᱱ ᱠᱟᱱᱟ ᱥᱟᱵᱡᱮᱠᱴ ᱪᱮᱛᱟᱱ᱾ ᱡᱮᱦᱮᱛᱩ ᱚᱵᱡᱮᱠᱴ ᱵᱟᱹᱱᱩᱜᱼᱟ, ᱤᱱᱟᱹ ᱠᱷᱟᱹᱛᱤᱨ ᱚᱱᱟ ᱫᱚ ᱦᱩᱭᱩᱜ ᱠᱟᱱᱟ ᱚᱱᱚᱜ ᱦᱚᱸᱠᱚ ᱢᱮᱱᱟ, ᱚᱱᱚᱜ ᱜᱟᱱᱚᱜᱼᱟ, ᱚᱱᱟ ᱫᱚ ᱢᱤᱫᱴᱟᱝ ᱴᱟᱭᱤᱯ ᱨᱮ᱾ ᱟᱨ ᱡᱚᱛᱚᱥ, ᱡᱚᱛᱚᱥ ᱢᱤᱱᱥ ᱫᱚ ᱚᱵᱡᱮᱠᱴ ᱢᱮᱱᱟᱜᱼᱟ, ᱥᱟᱵᱡᱮᱠᱴ ᱦᱚᱸ ᱢᱮᱱᱟᱜᱼᱟ, ᱵᱷᱟᱨᱵ ᱦᱚᱸ ᱢᱮᱱᱟᱜᱼᱟ, ᱚᱵᱡᱮᱠᱴ ᱦᱚᱸ ᱢᱮᱱᱟᱜᱼᱟ᱾ ᱟᱨ ᱚᱱᱟ ᱡᱟᱦᱟᱸ ᱠᱟᱹᱢᱤ ᱨᱮᱱᱟᱜ ᱣᱟᱨᱰ ᱛᱟᱦᱮᱸ ᱠᱟᱱᱟ ᱥᱮ ᱵᱷᱟᱨᱵ ᱛᱟᱦᱮᱸ ᱠᱟᱱᱟ, ᱚᱱᱟ ᱵᱷᱟᱨᱵ ᱨᱮᱱᱟᱜ ᱠᱚᱱᱥᱮᱱᱴᱨᱮᱥᱚᱱ ᱫᱚ ᱱᱤᱛᱚᱜ ᱴᱳᱴᱟᱞᱤ ᱚᱵᱡᱮᱠᱴ ᱪᱮᱛᱟᱱ ᱨᱮ ᱛᱟᱦᱮᱱᱟ᱾ ᱚᱱᱟ ᱠᱷᱟᱹᱛᱤᱨ ᱱᱚᱣᱟ ᱫᱚ ᱮᱱᱮᱫ ᱜᱟᱱᱚᱜᱼᱟ ᱦᱚᱸᱠᱚ ᱢᱮᱱᱫᱟ᱾ ᱮᱠᱡᱟᱢᱯᱮᱞ ᱵᱚᱱ ᱠᱚᱨᱟᱣ ᱤᱫᱤ ᱞᱮᱱᱜᱮ, ᱩᱱᱠᱷᱟᱱ ᱜᱮ ᱱᱚᱣᱟ ᱡᱤᱱᱤᱥ ᱴᱳᱴᱟᱞᱤ ᱠᱞᱤᱭᱟᱨᱚᱜᱼᱟ᱾ The girls are playing football. English ᱨᱮᱱᱟᱜ ᱜᱮ ᱞᱟᱦᱟᱧ ᱠᱚᱨᱟᱣ ᱞᱮᱜᱮ, ᱚᱱᱟ ᱫᱚ ᱡᱟᱥᱴ ᱠᱷᱟᱴᱚ ᱢᱟᱪᱷᱟ ᱛᱤᱧ ᱠᱚᱢᱯᱞᱤᱴᱟ ᱛᱚ, ᱟᱵᱚᱣᱟᱜ ᱡᱟᱦᱟᱸ ᱥᱟᱱᱛᱟᱲᱤ ᱚᱱᱟᱜᱮ ᱠᱟᱹᱴᱤᱡ ᱵᱮᱥᱤ ᱠᱟᱛᱮᱧ ᱞᱟᱹᱭᱟ᱾ ᱛᱚ ᱱᱚᱣᱟ ᱠᱟᱹᱴᱤᱡ ᱵᱚᱱ ᱵᱩᱡᱷᱟᱹᱣ ᱞᱮᱱᱜᱮ, ᱛᱟᱦᱚᱞᱮ ᱱᱚᱣᱟ ᱜᱮ ᱦᱩᱭᱩᱜᱼᱟ ᱦᱟᱸᱜ᱾ The girls are playing football. Subject ᱫᱚ ᱚᱠᱟ ᱠᱟᱱᱟ? ᱢᱩᱛᱟᱹᱱ ᱫᱚ ᱚᱠᱟ ᱠᱟᱱᱟ? ᱚᱠᱚᱭ ᱠᱟᱹᱢᱤ ᱠᱟᱱᱟᱭ? ᱴᱷᱤᱠ ᱜᱮᱭᱟ, ᱚᱠᱚᱭ ᱠᱟᱹᱢᱤ ᱠᱟᱱᱟᱭ? ᱜᱟᱨᱞᱥ ᱟᱨ ᱯᱞᱮ᱾ ᱟᱪᱪᱷᱟ, ᱠᱟᱹᱢᱤ ᱚᱠᱟᱴᱟᱜ ᱠᱟᱱᱟ, ᱱᱚᱣᱟ ᱞᱟᱦᱟ ᱵᱚᱱ ᱧᱮᱞ ᱞᱮᱜᱮ᱾ ᱪᱮᱫ ᱠᱟᱹᱢᱤ ᱦᱩᱭᱩᱜ ᱠᱟᱱᱟ ᱱᱚᱰᱮ? ᱠᱷᱮᱞ ᱠᱟᱱᱟ ᱠᱚ᱾ ᱪᱮᱫ ᱠᱚ ᱠᱷᱮᱞ, ᱢᱟᱱᱮ ᱠᱷᱮᱞ ᱠᱟᱱᱟ ᱠᱚ᱾ ᱮᱱᱠᱷᱟᱱ ᱱᱚᱣᱟ ᱫᱚ ᱦᱩᱭᱱᱟ ᱪᱮᱫ? ᱠᱟᱹᱢᱤ ᱢᱤᱱᱥ ᱫᱚ ᱠᱟᱱᱣᱟ ᱥᱮ ᱵᱷᱟᱨᱵ ᱦᱩᱭᱱᱟ᱾ ᱟᱫᱚ ᱵᱷᱟᱨᱵ ᱫᱚ ᱚᱠᱚᱭ ᱠᱟᱹᱢᱤ ᱠᱟᱱᱟᱭ? ᱚᱠᱚᱭ? ᱤᱧ, ᱟᱢ, ᱜᱟᱨᱞᱥ, ᱵᱚᱭᱮᱡᱽ, ᱚᱠᱟᱴᱟᱜ ᱚᱞ ᱢᱮᱱᱟᱜᱼᱟ ᱟᱹᱰᱤ ᱠᱞᱤᱭᱟᱨ ᱜᱮ, ᱜᱟᱨᱞᱥ ᱠᱚ ᱯᱞᱮ ᱠᱟᱱᱟ᱾ ᱮᱱᱠᱷᱟᱱ ᱱᱩᱠᱩ ᱫᱚᱠᱚ ᱦᱩᱭᱱᱟ ᱥᱟᱵᱡᱮᱠᱴ ᱥᱮ ᱢᱩᱛᱟᱹᱱ᱾ ᱛᱟᱦᱞᱮ ᱥᱟᱵᱡᱮᱠᱴ ᱛᱟᱦᱮᱱᱟ, ᱵᱷᱟᱨᱵ ᱦᱩᱭᱱᱟ᱾ ᱵᱟᱴ ᱱᱚᱰᱮ ᱡᱩᱫᱤ ᱠᱟᱹᱴᱤᱡ ᱮᱠᱥᱴᱨᱟ ᱠᱚᱥᱪᱮᱱ ᱦᱩᱭᱩᱜᱼᱟ ᱱᱚᱣᱟ ᱯᱞᱮ ᱞᱟᱹᱜᱤᱫ, ᱪᱮᱫ ᱠᱚ ᱠᱷᱮᱞ ᱠᱟᱱᱟ? ᱠᱮᱨᱚᱢ, ᱪᱮᱥ, ᱞᱩᱰᱳ, ᱠᱷᱳ ᱠᱷᱳ, ᱦᱚᱠᱤ ᱥᱮ ᱪᱮᱫ? ᱟᱱᱥᱟᱨ ᱫᱚ ᱢᱮᱱᱟᱜᱼᱟ ᱯᱷᱩᱴᱵᱚᱞ᱾ ᱛᱟᱦᱞᱮ ᱯᱞᱮ ᱨᱮᱱᱟᱜ ᱢᱤᱫᱴᱟᱝ ᱡᱚᱥ ᱫᱚ ᱚᱠᱟ ᱥᱮᱫ ᱪᱟᱞᱟᱜ ᱠᱟᱱᱟ? ᱠᱷᱮᱞ ᱢᱟᱠᱚ ᱠᱷᱮᱞ ᱠᱟᱱᱟ, ᱪᱮᱫ ᱠᱚ ᱠᱷᱮᱞ ᱠᱟᱱᱟ? ᱠᱷᱮᱞ ᱫᱚᱠᱚ ᱱᱚᱣᱟ ᱯᱷᱩᱴᱵᱚᱞ ᱠᱚ ᱠᱷᱮᱞ ᱫᱟ᱾ ᱮᱱᱠᱷᱟᱱ ᱱᱚᱣᱟ ᱯᱷᱩᱴᱵᱚᱞ ᱫᱚ ᱦᱩᱭᱱᱟ ᱱᱚᱣᱟ ᱨᱮᱱᱟᱜ ᱚᱵᱡᱮᱠᱴ ᱥᱮ ᱡᱚᱛᱚᱥ᱾ ᱢᱮᱱᱠᱷᱟᱱ ᱱᱚᱣᱟ ᱥᱮᱱᱴᱮᱱᱥ ᱯᱮᱴᱟᱨᱱ ᱨᱮᱫᱚ ᱢᱤᱫᱴᱟᱝ ᱚᱵᱡᱮᱠᱴ ᱢᱮᱱᱟᱜᱼᱟ, ᱤᱱᱟᱹ ᱠᱷᱟᱹᱛᱤᱨ ᱱᱚᱣᱟ ᱫᱚ ᱦᱩᱭᱱᱟ ᱡᱚᱛᱚᱥ ᱜᱟᱱᱚᱜᱼᱟ᱾ ᱡᱟᱦᱟᱸ ᱡᱟᱦᱟᱸ ᱵᱚᱱ ᱠᱚᱨᱟᱣ ᱞᱮᱜᱼᱟ, ᱧᱮᱞ ᱯᱮ, ᱢᱤᱫᱴᱟᱝ ᱢᱮᱱ ᱵᱷᱟᱨᱵ ᱛᱟᱦᱮᱱᱟ, ᱢᱮᱱ ᱵᱷᱟᱨᱵ ᱨᱮᱱᱟᱜ ᱠᱞᱤᱭᱟᱨ ᱦᱩᱭᱱᱟ, ᱦᱮᱞᱯᱤᱝ ᱵᱷᱟᱨᱵ ᱨᱮ ᱛᱟᱦᱮᱱ ᱠᱟᱱᱟ ᱟᱨ, ᱦᱮᱞᱯᱤᱝ ᱛᱟᱦᱮᱱ ᱠᱟᱱᱟ᱾ ᱟᱨ ᱪᱮᱫ ᱵᱚᱱ ᱠᱚᱨᱟᱣ ᱠᱮᱜᱼᱟ? ᱯᱷᱟᱭᱱᱟᱭᱤᱴ, ᱤᱱᱯᱷᱟᱭᱱᱟᱭᱤᱴ, ᱚᱱᱟ ᱵᱚᱱ ᱧᱮᱞᱟ, ᱚᱱᱟ ᱦᱚᱸ ᱦᱩᱭᱩᱜ ᱠᱟᱱᱟ᱾ ᱮᱱᱰ ᱟᱨ ᱢᱤᱫᱴᱟᱝ ᱠᱮᱴᱟᱜᱚᱨᱤ ᱨᱮ ᱱᱤᱛᱚᱜ ᱫᱚ ᱪᱮᱫ ᱠᱟᱱᱟ? ᱴᱨᱟᱱᱡᱤᱴᱤᱵᱷ, ᱤᱱᱴᱨᱟᱱᱡᱤᱴᱤᱵᱷ, ᱰᱤᱯᱷᱟᱨᱮᱱᱴ ᱰᱤᱯᱷᱟᱨᱮᱱᱴ ᱠᱮᱴᱟᱜᱚᱨᱤ ᱡᱚᱠᱷᱚᱱ ᱵᱚᱱ ᱯᱟᱲᱦᱟᱣ ᱤᱫᱤᱭᱟ, ᱢᱤᱫᱴᱟᱝ ᱢᱤᱫᱴᱟᱝ ᱟᱱᱥᱟᱨ ᱦᱤᱡᱩᱜᱼᱟ᱾ ᱛᱚ ᱛᱮᱦᱮᱧᱟᱜ ᱠᱚᱥᱪᱮᱱ ᱫᱚ ᱛᱟᱦᱮᱸ ᱠᱟᱱᱟ ᱴᱨᱟᱱᱡᱤᱴᱤᱵᱷ ᱥᱮ ᱤᱱᱴᱨᱟᱱᱡᱤᱴᱤᱵᱷ ᱠᱟᱱᱟ᱾ ᱤᱱᱴᱨᱟᱱᱡᱤᱴᱤᱵᱷ, ᱴᱨᱟᱱᱡᱤᱴᱤᱵᱷ ᱫᱚ ᱪᱮᱫ ᱪᱮᱛᱟᱱ ᱵᱚᱱ ᱧᱮᱞᱟ? ᱚᱵᱡᱮᱠᱴ ᱪᱮᱛᱟᱱ ᱵᱚᱱ ᱧᱮᱞᱟ᱾ ᱚᱵᱡᱮᱠᱴ ᱢᱮᱱᱟᱜ ᱠᱷᱟᱱ ᱴᱨᱟᱱᱡᱤᱴᱤᱵᱷ, ᱱᱚᱰᱮ ᱫᱚ ᱚᱵᱡᱮᱠᱴ ᱢᱮᱱᱟᱜᱼᱟ, ᱮᱱᱠᱷᱟᱱ ᱱᱚᱣᱟ ᱫᱚ ᱴᱨᱟᱱᱡᱤᱴᱤᱵᱷ᱾ ᱟᱪᱪᱷᱟ, ᱪᱚᱞᱚ ᱱᱚᱣᱟ ᱮᱱᱮᱫ ᱠᱟᱛᱷᱟ ᱱᱤᱛᱚᱜ ᱫᱚ ᱵᱮᱥ ᱞᱮᱠᱟ ᱵᱚᱱ ᱵᱩᱡᱷᱟᱹᱣ ᱞᱮᱜᱮ᱾ ᱮᱱᱮᱫ ᱫᱚ ᱪᱮᱫ ᱞᱮᱠᱟ? ᱡᱚᱛᱚᱥ ᱪᱮᱛᱟᱱ ᱜᱮ ᱩᱱᱤᱭᱟᱜ ᱠᱚᱱᱥᱮᱱᱴᱨᱮᱥᱚᱱ ᱛᱟᱦᱮᱱᱟ᱾ ᱯᱞᱮ, ᱚᱠᱚᱭ ᱯᱞᱮ, ᱢᱟᱱᱮ ᱪᱮᱫ ᱠᱚ ᱯᱞᱮ ᱮᱫᱟ? ᱡᱮᱦᱮᱛᱩ ᱯᱷᱩᱴᱵᱚᱞ ᱢᱮᱱᱟᱜᱼᱟ, ᱴᱳᱴᱟᱞ ᱠᱚᱱᱥᱮᱱᱴᱨᱮᱥᱚᱱ ᱚᱱᱛᱮ ᱜᱮ ᱛᱟᱦᱮᱱ ᱠᱟᱱᱟ, ᱚᱱᱟ ᱠᱷᱟᱹᱛᱤᱨ ᱱᱚᱣᱟ ᱫᱚ ᱮᱱᱮᱫ᱾ ᱥᱟᱱᱛᱟᱲᱤ ᱛᱮᱵᱚᱱ ᱧᱮᱞ ᱞᱮᱜᱮ᱾ ᱩᱯᱟᱹᱞ ᱪᱤᱴᱷᱤ ᱥᱟᱠᱟᱢᱮ ᱚᱞ ᱠᱮᱫᱟ᱾ ᱚᱠᱟᱴᱟᱜ ᱫᱚ ᱠᱟᱹᱢᱤ ᱵᱩᱡᱷᱟᱹᱜ ᱠᱟᱱᱟ? ᱩᱯᱟᱹᱞ ᱛᱮ, ᱥᱟᱠᱟᱢ ᱛᱮ, ᱪᱤᱴᱷᱤ ᱛᱮ ᱥᱮ ᱚᱞ ᱠᱮᱫᱟ ᱛᱮ? ᱰᱮᱯᱷᱤᱱᱮᱴᱞᱤ ᱚᱞ ᱠᱟᱛᱷᱟ ᱛᱮᱜᱮ ᱵᱩᱡᱷᱟᱹᱜ ᱠᱟᱱᱟ ᱡᱮ ᱱᱚᱣᱟ ᱨᱮᱱᱟᱜ ᱫᱚ ᱠᱟᱱᱣᱟ ᱱᱚᱣᱟ ᱜᱮ ᱠᱟᱱᱟ᱾ ᱪᱮᱫ ᱠᱟᱹᱢᱤ ᱠᱟᱱᱟ? ᱚᱞ ᱠᱟᱱᱟ, ᱚᱞ ᱠᱮᱫᱟ᱾ ᱱᱚᱣᱟ ᱠᱟᱛᱷᱟ ᱛᱮ ᱵᱩᱡᱷᱟᱹᱜ ᱠᱟᱱᱟ᱾ ᱚᱞ ᱫᱚ ᱦᱩᱭᱩᱜ ᱠᱟᱱᱟ ᱢᱮᱱ ᱛᱟᱦᱮᱸ ᱠᱟᱱᱟ, ᱱᱚᱣᱟ ᱫᱚ ᱡᱮᱱᱮᱫ ᱠᱟᱱᱟ᱾ ᱛᱟᱦᱞᱮ ᱠᱟᱱᱣᱟ ᱡᱮᱱᱮᱫ ᱢᱮᱥᱟ ᱠᱟᱛᱮ ᱱᱚᱣᱟᱴᱟᱜ ᱴᱳᱴᱟᱞ ᱠᱟᱱᱣᱟ ᱦᱩᱭ ᱠᱟᱱᱟ, ᱢᱩᱲᱩᱫ ᱠᱟᱱᱣᱟ ᱞᱮᱠᱟᱜᱮ ᱵᱮᱵᱚᱦᱟᱨᱚᱜ ᱠᱟᱱᱟ᱾ ᱱᱤᱛᱚᱜ ᱫᱚ ᱪᱮᱫ ᱮ ᱚᱞ ᱠᱮᱫᱟ? ᱠᱩᱠᱞᱤ ᱨᱮᱱᱟᱜ ᱛᱮᱞᱟᱭ ᱚᱞ ᱠᱮᱫᱟ, ᱥᱮ ᱠᱩᱠᱞᱤᱭ ᱚᱞ ᱠᱮᱫᱟ, ᱥᱮ ᱠᱟᱹᱦᱱᱤᱭ ᱚᱞ ᱠᱮᱫᱟᱭ? ᱪᱮᱫ ᱛᱮᱞᱟ ᱧᱟᱢᱚᱜ ᱠᱟᱱᱟ? ᱚᱠᱚᱭ ᱚᱞ ᱮᱫᱟᱭ? ᱩᱯᱟᱹᱞᱮ ᱚᱞᱮᱫ ᱛᱟᱦᱮᱱᱟ, ᱱᱩᱭ ᱫᱚ ᱛᱟᱦᱞᱮ ᱠᱟᱱᱟ ᱥᱟᱵᱡᱮᱠᱴ ᱟᱨ ᱱᱚᱣᱟ ᱫᱚ ᱛᱟᱦᱮᱸ ᱠᱟᱱᱟ ᱵᱷᱟᱨᱵ᱾ ᱪᱮᱫ ᱚᱞ ᱠᱮᱫᱟᱭ? ᱪᱤᱴᱷᱤ ᱥᱟᱠᱟᱢᱮ ᱚᱞ ᱠᱮᱫᱟ᱾ ᱪᱤᱴᱷᱤ ᱥᱟᱠᱟᱢᱮ, ᱦᱚᱸᱜᱼᱚ ᱱᱚᱰᱮ ᱱᱚᱣᱟᱴᱟᱜ ᱡᱟᱦᱟᱸ ᱦᱩᱭᱩᱜ ᱠᱟᱱᱟ, ᱱᱚᱣᱟ ᱫᱚ ᱮᱱᱠᱷᱟᱱ ᱪᱮᱫ ᱦᱩᱭᱱᱟ? ᱡᱮᱦᱮᱛᱩ ᱱᱩᱭᱟᱜ ᱢᱤᱫᱴᱟᱝ ᱡᱚᱥ ᱪᱮᱫ ᱥᱮᱫ ᱛᱮ ᱪᱟᱞᱟᱣᱱᱟ? ᱱᱚᱣᱟ ᱪᱤᱴᱷᱤ ᱥᱟᱠᱟᱢ ᱥᱮᱫ ᱪᱟᱞᱟᱣᱱᱟ᱾ ᱛᱟᱦᱞᱮ ᱱᱚᱣᱟ ᱜᱮ ᱦᱩᱭᱩᱜ ᱠᱟᱱᱟ ᱱᱚᱣᱟ ᱨᱮᱱᱟᱜ ᱢᱤᱫᱴᱟᱝ ᱚᱵᱡᱮᱠᱴ ᱪᱮᱫ ᱡᱩᱫᱤ ᱠᱩᱞᱤ ᱦᱩᱭᱩᱜᱼᱟ, ᱡᱟᱦᱟᱸ ᱥᱮᱱᱴᱮᱱᱥ ᱨᱮᱜᱮ ᱪᱮᱫ, ᱚᱱᱟ ᱠᱟᱹᱢᱤ ᱫᱚ ᱪᱮᱫ ᱪᱮᱛᱟᱱ ᱨᱮ ᱦᱩᱭᱩᱜ ᱠᱟᱱᱟ, ᱢᱟᱱᱮ ᱚᱠᱚᱭ ᱠᱚᱨᱟᱣ ᱫᱟ, ᱚᱱᱟ ᱫᱚ ᱥᱟᱵᱡᱮᱠᱴ, ᱪᱮᱫ ᱠᱟᱹᱢᱤ ᱠᱟᱱᱟ, ᱪᱮᱫ ᱦᱩᱭᱩᱜ ᱠᱟᱱᱟ, ᱚᱱᱟ ᱨᱮᱱᱟᱜ ᱡᱟᱦᱟᱸ ᱜᱮ ᱛᱮᱞᱟ ᱵᱚᱱ ᱧᱟᱢᱟ, ᱚᱱᱟ ᱜᱮ ᱦᱩᱭᱩᱜ ᱠᱟᱱᱟ ᱚᱵᱡᱮᱠᱴ, ᱢᱮᱱᱫᱚ ᱡᱚᱛᱚᱥ᱾ ᱟᱨ ᱱᱚᱣᱟ ᱨᱮᱱᱟᱜ ᱴᱳᱴᱟᱞᱤ ᱠᱚᱱᱥᱮᱱᱴᱨᱮᱥᱚᱱ ᱫᱚ ᱡᱮᱦᱮᱛᱩ ᱡᱚᱛᱚᱥ ᱪᱮᱛᱟᱱ ᱪᱟᱞᱟᱜ ᱠᱟᱱᱟ, ᱚᱱᱟ ᱜᱮ ᱦᱩᱭᱩᱜ ᱠᱟᱱᱟ ᱮᱱᱮᱫ᱾ ᱫᱚ ᱦᱩᱭᱩᱜ ᱠᱟᱱᱟ ᱵᱤᱱ ᱡᱚᱛᱚᱥ᱾ ᱡᱚᱛᱚᱥ ᱢᱟᱵᱚᱱ ᱵᱩᱡᱷᱟᱹᱣ ᱠᱮᱫ ᱜᱮᱭᱟ, ᱢᱤᱱᱥ ᱚᱵᱡᱮᱠᱴ ᱛᱟᱦᱮᱸ ᱞᱮᱱᱠᱷᱟᱱ ᱜᱮ ᱚᱱᱟ ᱫᱚ ᱦᱩᱭᱩᱜ ᱠᱟᱱᱟ ᱩᱱᱤ ᱯᱨᱤᱱᱥᱤᱯᱟᱞ ᱵᱷᱟᱨᱵ ᱡᱟᱦᱟᱸ ᱛᱟᱦᱮᱸ ᱠᱟᱱᱟᱭ ᱢᱩᱲᱩᱫ ᱠᱟᱱᱣᱟ, ᱚᱱᱟ ᱨᱮᱱᱟᱜ ᱜᱮ ᱡᱚᱛᱚᱥ ᱢᱮᱱᱟᱜᱼᱟ, ᱮᱱᱠᱷᱟᱱ ᱫᱚ ᱚᱱᱟ ᱫᱚ ᱯᱨᱤᱱᱥᱤᱯᱟᱞ ᱵᱷᱟᱨᱵ ᱥᱮ ᱢᱩᱲᱩᱫ ᱠᱟᱱᱣᱟ ᱨᱮᱱᱟᱜ ᱜᱮ ᱡᱚᱛᱚᱥ ᱠᱟᱱᱣᱟ ᱦᱩᱭᱱᱟ᱾ ᱧᱮᱞ ᱯᱮ, ᱢᱤᱫᱴᱟᱝ ᱠᱟᱱᱣᱟ, ᱱᱚᱨᱢᱟᱞ ᱠᱟᱱᱣᱟ ᱡᱮᱴᱟ ᱠᱞᱟᱥ 1 ᱵᱚᱱ ᱥᱮᱬᱟᱭᱮᱫᱟ, ᱠᱟᱹᱴᱤᱡ 4, 5 ᱨᱮᱵᱚᱱ ᱪᱟᱞᱟᱜ ᱠᱟᱱᱟ, ᱩᱱ ᱥᱚᱢᱚᱭ ᱫᱚ ᱢᱩᱲᱩᱫ ᱠᱟᱱᱣᱟ ᱵᱚᱱ ᱪᱮᱫ ᱠᱮᱭᱟ, ᱟᱨ ᱠᱟᱹᱴᱤᱡ 6, 7 ᱨᱮᱵᱚᱱ ᱪᱟᱞᱟᱜ ᱠᱟᱱᱟ, ᱩᱱ ᱥᱚᱢᱚᱭ ᱜᱮ ᱯᱷᱟᱭᱱᱟᱭᱤᱴ, ᱱᱚᱱ ᱯᱷᱟᱭᱱᱟᱭᱤᱴ, ᱴᱨᱟᱱᱥᱤᱴᱤᱵᱷ, ᱤᱱᱴᱨᱟᱱᱥᱤᱴᱤᱵᱷ ᱵᱚᱱ ᱯᱟᱲᱦᱟᱣ ᱤᱫᱤᱭᱮᱫᱟ᱾ ᱥᱮᱢ ᱡᱤᱱᱤᱥ ᱜᱮ ᱠᱟᱹᱴᱤᱡ ᱠᱟᱹᱴᱤᱡ ᱡᱚᱠᱷᱚᱱ ᱰᱤᱴᱮᱞᱤᱝ ᱨᱮᱵᱚᱱ ᱪᱟᱞᱟᱜ ᱠᱟᱱᱟ, ᱧᱩᱛᱩᱢ ᱜᱮ ᱠᱟᱹᱴᱤᱡ ᱢᱤᱫᱴᱟᱝ ᱦᱟᱨᱰ ᱞᱮᱠᱟ ᱵᱩᱡᱷᱟᱹᱜ ᱠᱟᱱᱟ, ᱤᱱᱟᱹᱜᱮ, ᱵᱟᱹᱠᱤ ᱡᱤᱱᱤᱥ ᱫᱚ ᱥᱮᱢ ᱜᱮ᱾ ᱪᱚᱞᱚ, ᱢᱩᱲᱩᱫ ᱠᱟᱱᱣᱟ ᱨᱮᱱᱟᱜ ᱥᱮᱠᱮᱱᱰ ᱯᱮᱴᱟᱨᱱ ᱪᱮᱫ ᱠᱟᱱᱟ? ᱚᱱᱟ ᱫᱚ ᱦᱩᱭᱩᱜ ᱠᱟᱱᱟ ᱥᱮᱠᱮᱱᱰ ᱠᱮᱴᱟᱜᱚᱨᱤ, ᱵᱤᱱ ᱡᱚᱛᱚᱥ᱾ ᱧᱩᱛᱩᱢ ᱨᱮᱜᱮ ᱢᱮᱱᱟᱜᱼᱟ ᱡᱚᱛᱚᱥ, ᱵᱤᱱᱟᱹ ᱡᱚᱛᱚᱥ ᱵᱟᱹᱱᱩᱜᱼᱟ, ᱢᱮᱱᱫᱚ ᱚᱵᱡᱮᱠᱴ ᱵᱟᱹᱱᱩᱜᱼᱟ᱾ ᱵᱤᱱᱟᱹ ᱚᱵᱡᱮᱠᱴ ᱛᱮ ᱥᱮᱱᱴᱮᱱᱥ ᱦᱩᱭᱩᱜᱼᱟ? ᱰᱮᱯᱷᱤᱱᱮᱴᱞᱤ ᱦᱩᱭᱩᱜᱼᱟ, ᱪᱮᱫᱟᱜ ᱵᱟᱝ ᱦᱩᱭᱩᱜᱼᱟ? ᱦᱚᱸᱜᱼᱚ ᱱᱚᱰᱮ ᱧᱮᱞ ᱯᱮ, we are eating᱾ ᱪᱮᱫ ᱯᱮ ᱪᱤᱠᱟᱹᱭᱮᱫᱟ? We are eating. What are you doing? We are eating. ᱱᱚᱣᱟ ᱛᱮᱜᱮ ᱛᱮᱞᱟ ᱦᱩᱭᱱᱟ᱾ ᱚᱠᱚᱭ? ᱥᱟᱵᱡᱮᱠᱴ ᱢᱤᱫᱴᱟᱝ ᱢᱮᱱᱟᱜᱼᱟ, ᱠᱚᱢᱯᱞᱤᱴ᱾ ᱵᱷᱟᱨᱵ ᱢᱤᱫᱴᱟᱝ ᱢᱮᱱᱟᱜᱼᱟ, are eating, complete. Verb and subject. ᱢᱮᱱᱫᱚ ᱪᱮᱫ ᱵᱟᱹᱱᱩᱜᱼᱟ? ᱪᱮᱫ ᱯᱮ ᱡᱚᱢᱮᱜᱼᱟ, ᱚᱱᱟ ᱠᱟᱛᱷᱟ ᱜᱮ ᱵᱟᱹᱱᱩᱜᱼᱟ᱾ ᱪᱮᱫ ᱞᱮ ᱡᱚᱢᱮᱜᱼᱟ? We are eating cake, chocolate, ᱫᱟᱠᱟ, ᱩᱛᱩ, ᱡᱤᱞ, ᱪᱮᱫ ᱦᱩᱭ ᱫᱟᱲᱮᱭᱟᱜᱼᱟ? ᱟᱹᱰᱤ ᱠᱤᱪᱷᱩ ᱜᱮ ᱦᱩᱭ ᱫᱟᱲᱮᱭᱟᱜᱼᱟ, ᱢᱮᱱᱠᱷᱟᱱ ᱚᱵᱡᱮᱠᱴ ᱫᱚ ᱵᱟᱹᱱᱩᱜᱼᱟ᱾ ᱚᱵᱡᱮᱠᱴ ᱵᱟᱹᱱᱩᱜ ᱠᱷᱟᱹᱛᱤᱨ ᱜᱮ ᱱᱚᱣᱟ ᱫᱚ ᱦᱩᱭᱱᱟ ᱢᱩᱲᱩᱫ ᱠᱟᱱᱣᱟ ᱨᱮᱱᱟᱜ ᱵᱤᱱ ᱡᱚᱛᱚᱥ ᱥᱮ ᱤᱱᱴᱨᱟᱱᱥᱤᱴᱤᱵᱷ ᱵᱷᱟᱨᱵ᱾ ᱥᱟᱱᱛᱟᱲᱤ ᱛᱮᱫᱚ ᱵᱩᱡᱷᱟᱹᱣ ᱟᱹᱰᱤ ᱜᱮ ᱤᱡᱤ ᱠᱟᱱᱟ, ᱤᱝᱞᱤᱥ ᱛᱮ ᱡᱟᱦᱟᱸ ᱛᱟᱦᱮᱱᱟ ᱴᱨᱟᱱᱥᱤᱴᱤᱵᱷ, ᱤᱱᱴᱨᱟᱱᱥᱤᱴᱤᱵᱷ, ᱵᱟᱯ ᱨᱮ ᱵᱟᱯ, ᱪᱮᱫ ᱡᱤᱱᱤᱥ ᱠᱟᱱᱟ ᱴᱨᱟᱱᱥᱤᱴᱤᱵᱷ, ᱤᱱᱴᱨᱟᱱᱥᱤᱴᱤᱵᱷ, ᱟᱹᱰᱤ ᱟᱹᱰᱤ ᱫᱤᱠᱠᱟᱛ ᱨᱮᱱᱟᱜ ᱵᱮᱯᱟᱨ ᱠᱟᱱᱟ᱾ ᱵᱟᱴ ᱧᱮᱞ ᱯᱮ, ᱟᱹᱰᱤ ᱥᱚᱦᱞ, ᱟᱹᱰᱤ ᱤᱡᱤ ᱡᱤᱱᱤᱥ ᱠᱟᱱᱟ᱾ ᱚᱵᱡᱮᱠᱴ ᱛᱟᱦᱮᱸ ᱞᱮᱱᱠᱷᱟᱱ ᱜᱮ ᱱᱚᱣᱟ, ᱚᱵᱡᱮᱠᱴ ᱵᱟᱹᱱᱩᱜ ᱠᱷᱟᱱ ᱜᱮ ᱤᱱᱴᱨᱟᱱᱥᱤᱴᱤᱵᱷ᱾ ᱳᱠᱮ, ᱛᱟᱦᱞᱮ ᱱᱚᱰᱮ ᱫᱚ ᱡᱚᱛᱚ ᱥᱮ ᱚᱵᱡᱮᱠᱴ ᱵᱟᱹᱱᱩᱜᱼᱟ᱾ We are eating what? We don't know, ᱵᱟᱹᱱᱩᱜ ᱟᱹᱱᱤᱡ᱾ ᱛᱟᱦᱞᱮ ᱵᱤᱱ ᱡᱚᱛᱚᱥ᱾ ᱮᱱᱠᱷᱟᱱ ᱱᱚᱣᱟ ᱥᱴᱨᱮᱥ ᱫᱚ ᱚᱠᱟᱨᱮ? ᱤᱴᱤᱝ ᱫᱚ ᱚᱠᱚᱭ ᱠᱚ ᱠᱚᱨᱟᱣ ᱮᱫᱟ? ᱚᱵᱡᱮᱠᱴ ᱵᱟᱹᱱᱩᱜ ᱠᱷᱟᱱ ᱰᱮᱯᱷᱤᱱᱮᱴᱞᱤ ᱥᱟᱵᱡᱮᱠᱴ ᱪᱮᱛᱟᱱ ᱜᱮ ᱠᱚᱱᱥᱮᱱᱴᱨᱮᱥᱚᱱ ᱦᱩᱭᱩᱜ ᱠᱟᱱᱟ᱾ ᱤᱴᱤᱝ ᱫᱚ ᱣᱤ, ᱩᱱᱠᱩ ᱠᱚ ᱤᱴᱤᱝ ᱮᱜᱼᱟ᱾ ᱮᱱᱠᱷᱟᱱ ᱱᱚᱣᱟ ᱫᱚ ᱦᱩᱭᱱᱟ ᱚᱱᱚᱜ ᱠᱟᱱᱣᱟ᱾ ᱵᱷᱟᱨᱵ, ᱵᱷᱟᱨᱵ ᱠᱷᱚᱱ ᱢᱩᱲᱩᱫ ᱠᱟᱱᱣᱟ, ᱢᱩᱲᱩᱫ ᱠᱟᱱᱣᱟ ᱠᱷᱚᱱ ᱵᱤᱱ ᱡᱚᱛᱚᱥ, ᱵᱤᱱ ᱡᱚᱛᱚᱥ ᱠᱷᱚᱱ ᱚᱱᱚᱜ ᱠᱟᱱᱣᱟ, ᱢᱤᱫᱴᱟᱝ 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 ᱰᱮᱯ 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 ᱠᱟᱛᱮ ᱵᱚᱱ ᱪᱟᱞᱟᱣ ᱤᱫᱤᱜ ᱠᱟᱱᱟ᱾ ᱱᱚᱣᱟ ᱵᱚᱱ ᱧᱮᱞ ᱞᱮᱜᱮ᱾ ᱪᱮᱬᱮ ᱠᱚ ᱟᱵ ᱟᱠᱟᱱᱟ᱾ ᱴᱷᱤᱠ ᱜᱮᱭᱟ, ᱟᱹᱰᱤ ᱜᱟᱱ ᱪᱮᱬᱮ ᱢᱮᱱᱟᱜ ᱠᱚ, ᱟᱵ ᱟᱠᱟᱱᱟ ᱠᱚ, ᱠᱟᱹᱢᱤ ᱦᱩᱭ ᱠᱟᱱᱟ᱾ ᱚᱠᱚᱭ ᱠᱚ ᱠᱟᱹᱢᱤ ᱠᱟᱱᱟ ᱚᱱᱟ ᱦᱚᱸᱵᱚᱱ ᱵᱩᱡᱷᱟᱹᱣ ᱜᱮᱭᱟ ᱡᱮ ᱪᱮᱬᱮ ᱥᱟᱵᱡᱮᱠᱴ, ᱟᱵ ᱚᱱᱟ ᱫᱚ ᱦᱩᱭᱩᱜ ᱠᱟᱱᱟ ᱵᱷᱟᱨᱵ᱾ ᱮᱱᱠᱷᱟᱱ ᱚᱠᱟ ᱨᱮᱠᱚ ᱟᱵ ᱟᱠᱟᱱᱟ? ᱠᱳᱱᱳ ᱯᱞᱮᱥ ᱵᱟᱹᱱᱩᱜᱼᱟ᱾ ᱫᱟᱨᱮ ᱨᱮ ᱢᱮᱱᱟᱜ ᱠᱚᱣᱟ ᱥᱮ ᱚᱲᱟᱜ ᱠᱚᱨᱮ ᱠᱚ ᱟᱵ ᱟᱠᱟᱱᱟ ᱥᱮ ᱦᱚᱨ ᱫᱷᱟᱨᱮ ᱨᱮᱠᱚ ᱟᱵ ᱟᱠᱟᱱᱟ, we have no idea. ᱮᱱᱠᱷᱟᱱ ᱱᱚᱰᱮ ᱫᱚ ᱚᱵᱡᱮᱠᱴ ᱵᱟᱹᱱᱩᱜᱼᱟ᱾ ᱮᱱᱠᱷᱟᱱ ᱱᱚᱣᱟ ᱫᱚ ᱪᱮᱫ ᱦᱩᱭᱱᱟ? ᱵᱤᱱ ᱡᱚᱛᱚᱥ ᱠᱟᱱᱣᱟ ᱥᱮ ᱤᱱᱴᱨᱟᱱᱡᱤᱴᱤᱵᱷ ᱵᱷᱟᱨᱵ᱾ ᱟᱨ ᱟᱵ ᱟᱠᱟᱱᱟ ᱠᱚ ᱚᱠᱚᱭ? ᱪᱮᱬᱮ᱾ ᱮᱱᱠᱷᱟᱱ ᱴᱳᱴᱟᱞ ᱠᱚᱱᱥᱮᱱᱴᱨᱮᱥᱚᱱ ᱫᱚ ᱚᱠᱟᱨᱮ? ᱥᱟᱵᱡᱮᱠᱴ ᱪᱮᱛᱟᱱ ᱨᱮ, ᱥᱟᱵᱡᱮᱠᱴ ᱵᱮᱥ ᱨᱮ ᱦᱩᱭᱱᱟ᱾ ᱛᱟᱦᱞᱮ ᱱᱚᱰᱮ ᱜᱮ I hope ᱠᱟᱹᱴᱤᱡ ᱡᱤᱱᱤᱥ ᱫᱚ ᱠᱞᱤᱭᱟᱨ ᱦᱩᱭ ᱠᱟᱱᱟ᱾ ᱟᱨ ᱠᱟᱹᱴᱤᱡ ᱵᱚᱱ ᱧᱮᱞ ᱞᱮᱜᱮ, ᱵᱟᱹᱵᱩᱭ ᱠᱷᱮᱞ ᱠᱟᱱᱟ, ᱢᱟᱹᱭᱮ ᱥᱮᱨᱮᱧ ᱮᱫᱟ, ᱢᱟᱹᱭᱮ ᱥᱮᱨᱮᱧ ᱮᱫᱟ, ᱢᱟᱹᱭ ᱥᱟᱵᱡᱮᱠᱴ, ᱥᱮᱨᱮᱧ ᱦᱩᱭᱩᱜ ᱠᱟᱱᱟ ᱵᱷᱟᱨᱵ᱾ ᱪᱮᱫ ᱮ ᱥᱮᱨᱮᱧ ᱮᱫᱟ? ᱥᱚᱦᱨᱟᱭᱮ ᱥᱮᱨᱮᱧ ᱮᱫᱟ, ᱞᱟᱜᱽᱲᱮ ᱮ ᱥᱮᱨᱮᱧ ᱮᱫᱟ, ᱫᱚᱝ ᱮ ᱥᱮᱨᱮᱧ ᱮᱫᱟ, ᱪᱮᱫ ᱠᱚᱭ ᱥᱮᱨᱮᱧ ᱮᱫᱟ ᱚᱱᱟ ᱫᱚ ᱵᱟᱝ ᱛᱟᱦᱮᱸ ᱠᱟᱱᱟ᱾ ᱡᱩᱫᱤ ᱛᱟᱦᱮᱱᱟ ᱮᱱᱠᱷᱟᱱ ᱫᱚ ᱴᱨᱟᱱᱡᱤᱴᱤᱵᱷ ᱵᱷᱟᱨᱵ ᱥᱮ ᱡᱚᱛᱚᱥ ᱠᱟᱱᱣᱟ, ᱟᱨ ᱵᱟᱝ ᱛᱟᱦᱮᱸ ᱞᱮᱱᱠᱷᱟᱱ ᱜᱮ ᱤᱱᱴᱨᱟᱱᱡᱤᱴᱤᱵᱷ ᱵᱷᱟᱨᱵ᱾ ᱫᱟᱠᱟᱧ ᱡᱚᱢᱮᱜᱼᱟ, ᱤᱧ ᱫᱟᱠᱟᱧ ᱡᱚᱢᱮᱜᱼᱟ ᱥᱮ ᱫᱟᱠᱟᱧ ᱡᱚᱢᱮᱫᱟ, ᱵᱷᱟᱨᱵ ᱢᱮᱱᱟᱜᱼᱟ, ᱚᱵᱡᱮᱠᱴ ᱢᱮᱱᱟᱜᱼᱟ, ᱮᱱᱠᱷᱟᱱ ᱡᱚᱛᱚᱥ ᱠᱟᱱᱣᱟ, ᱡᱚᱢ ᱮᱫᱟᱹᱧ, ᱚᱱᱟ ᱫᱚ ᱦᱩᱭᱱᱟ ᱵᱤᱱ ᱡᱚᱛᱚᱥ ᱠᱟᱱᱣᱟ᱾ I hope ᱱᱚᱣᱟ ᱪᱚᱨᱪᱟ ᱛᱮᱜᱮ ᱱᱚᱣᱟ ᱨᱮᱱᱟᱜ ᱪᱮᱯᱴᱟᱨ ᱵᱩᱡᱷᱟᱹᱣ ᱟᱠᱟᱫ ᱯᱮ᱾